ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱦᱳᱭ, ᱞᱟᱸᱜᱟ ᱜᱚᱫ ᱱᱟᱹᱧ᱾ ᱱᱚᱣᱟ ᱫᱚ ᱱᱟᱦᱟᱜ ᱯᱮ ᱧᱮᱞ ᱴᱷᱤᱠᱟᱹᱭᱮᱫ ᱛᱟᱵᱚᱱᱟ ᱥᱮ ᱵᱟᱝᱟ, ᱱᱚᱣᱟ ᱫᱚ ᱱᱟᱦᱟᱜ ᱴᱮᱥᱚᱱ ᱠᱟᱱᱟ, ᱪᱟᱠᱩᱞᱤᱭᱟᱹ ᱴᱮᱥᱚᱱ᱾ ᱟᱨ ᱱᱚᱛᱮ ᱨᱮ ᱢᱮᱱᱟᱭᱟ ᱵᱤᱨᱵᱷᱟᱱ ᱵᱟᱹᱵᱩ᱾ ᱛᱮᱦᱮᱧ ᱫᱚ ᱱᱟᱦᱟᱜ ᱡᱤᱞᱤᱧ ᱜᱟᱹᱰᱤ ᱛᱮ ᱱᱟᱦᱟᱜ ᱞᱤᱧ ᱪᱟᱞᱟᱜ ᱞᱟᱹᱜᱤᱫ ᱱᱟᱦᱟᱜ᱾ ᱦᱚᱨᱚᱵᱚᱨᱚ ᱦᱳᱭ, ᱟᱞᱮ ᱥᱮᱱ ᱱᱚᱝᱠᱟᱭ ᱡᱟᱹᱯᱩᱫ ᱟᱠᱟᱫᱼᱟ, ᱦᱚᱨᱚᱵᱚᱨᱚ ᱦᱮᱡ ᱦᱩᱭᱱᱟ᱾ ᱛᱟᱨᱯᱚᱨᱮ ᱱᱟᱥᱛᱟ ᱠᱚ ᱡᱚᱢ ᱵᱟᱲᱟ ᱠᱟᱛᱮ ᱱᱟᱦᱟᱜ ᱴᱤᱠᱤᱴ ᱠᱚ ᱠᱟᱴᱟᱣ ᱠᱟᱛᱮ ᱱᱟᱦᱟᱜ ᱞᱤᱧ ᱯᱞᱟᱴᱯᱷᱚᱨᱢ ᱞᱤᱧ, ᱚᱱᱠᱟ ᱠᱚ ᱯᱟᱸᱯᱚᱜᱟ ᱱᱚᱛᱮ᱾ ᱟᱫᱚ ᱱᱚᱜᱼᱚ ᱱᱚᱝᱠᱟ ᱜᱟᱞᱢᱟᱨᱟᱣ ᱦᱚᱸ ᱵᱟᱭ ᱜᱟᱞᱢᱟᱨᱟᱣ ᱦᱚᱪᱚ ᱢᱟ ᱱᱚᱛᱮ ᱨᱮᱫᱚ᱾ ᱥᱚᱠᱛᱚ ᱠᱚ ᱯᱟᱸᱯᱚᱜᱟ᱾ ᱟᱫᱚ ᱪᱮᱫ ᱪᱤᱠᱟᱹ ᱱᱟᱦᱟᱜ ᱞᱤᱧ ᱪᱟᱞᱟᱜ ᱠᱟᱱᱟ ᱱᱟᱦᱟᱜ, ᱟᱯᱮ ᱱᱟᱦᱟᱜ ᱠᱚᱱᱴᱤᱱᱤᱭᱩ ᱛᱟᱦᱮᱱ ᱯᱮ, ᱦᱮᱸ ᱪᱮ? ᱵᱟᱰᱟᱭ ᱧᱟᱢ ᱫᱟᱲᱮᱭᱟᱜᱼᱟ ᱯᱮ᱾ ᱱᱤᱛᱚᱜ ᱫᱚᱞᱤᱧ ᱟᱬᱜᱚᱱ ᱠᱟᱱᱟ᱾ ᱟᱨ ᱛᱟᱵᱚᱱ ᱱᱤᱛᱚᱜ ᱫᱚ ᱱᱟᱦᱟᱜ ᱞᱤᱧ ᱛᱟᱺᱜᱤ ᱟᱠᱟᱫᱼᱟ᱾ ᱟᱨ ᱱᱚᱛᱮ ᱨᱮ ᱦᱚᱲ ᱠᱚᱦᱚᱸ ᱠᱚ ᱫᱚᱢᱮ ᱠᱚ ᱛᱟᱺᱜᱤ ᱟᱠᱟᱫᱼᱟ᱾ ᱟᱨ ᱱᱚᱰᱮ ᱱᱟᱦᱟᱜ ᱦᱤᱡᱩᱜᱼᱟ ᱯᱟᱞᱮ, ᱱᱚᱰᱮ ᱦᱚᱸ᱾ ᱦᱳᱭ, ᱦᱟᱱᱮ ᱢᱩᱬᱩᱫ ᱥᱴᱚᱯ ᱫᱷᱟᱹᱵᱤᱡ᱾ ᱦᱟᱱᱮ ᱦᱟᱸᱰᱮ ᱫᱷᱟᱹᱵᱤᱡ ᱵᱟ? ᱚᱱᱟ ᱞᱟᱝ ᱩᱫᱩᱜ ᱟᱠᱚᱣᱟ᱾ ᱦᱳᱭ, ᱦᱳᱭ᱾ ᱚᱸᱰᱮ ᱫᱷᱟᱹᱵᱤᱡ ᱜᱮ ᱢᱤᱢᱩ ᱫᱚ ᱛᱤᱸᱜᱩᱱᱟ᱾ ᱦᱳᱭ᱾ ᱴᱷᱤᱠ ᱜᱮᱭᱟ ᱱᱟᱦᱟᱜ, ᱛᱟᱺᱜᱤ ᱟᱠᱟᱫ ᱞᱤᱧ ᱛᱤᱨᱮ ᱦᱤᱡᱩᱜ ᱠᱟᱱᱟ ᱜᱟᱹᱰᱤ᱾ ᱟᱫᱚ ᱛᱟᱵᱚᱱ ᱱᱟᱦᱟᱜ ᱴᱨᱮᱱ ᱥᱮᱴᱮᱨ ᱩᱛᱟᱹᱨ ᱮᱱᱟ᱾ ᱟᱫᱚ ᱚᱠᱟ ᱨᱮᱞᱤᱧ ᱫᱮᱡᱚᱜ ᱠᱟᱱᱟ ᱱᱟᱦᱟᱜ? ᱟᱹᱞᱤᱧ ᱞᱤᱧ ᱢᱚᱱᱮ ᱞᱮᱫᱼᱟ ᱵᱟᱝ ᱵᱷᱤᱲᱚᱜᱼᱟ ᱯᱟᱞᱮᱫ, ᱠᱤᱱᱛᱩ ᱵᱷᱤᱲ ᱜᱮᱭᱟ ᱵᱷᱟᱹᱭ᱾ ᱟᱫᱚ ᱱᱚᱰᱮ ᱱᱟᱦᱟᱜ ᱞᱤᱧ ᱫᱮᱡ ᱮᱱᱟ᱾ ᱧᱮᱞᱮᱫᱼᱟ ᱞᱤᱧ ᱚᱠᱟ ᱥᱮᱫ ᱨᱮ ᱫᱩᱲᱩᱵ ᱡᱟᱭᱜᱟ ᱢᱮᱱᱟᱜᱼᱟ᱾ ᱧᱟᱢᱚᱜ ᱜᱮᱭᱟ ᱱᱟᱦᱟᱜ᱾ ᱟᱫᱚ ᱛᱟᱵᱚᱱ ᱱᱤᱛᱚᱜ ᱫᱚ ᱱᱟᱦᱟᱜ ᱞᱤᱧ ᱥᱮᱴᱮᱨ ᱠᱟᱱᱟ᱾ ᱱᱚᱣᱟ ᱫᱚ ᱠᱷᱚᱲᱚᱜᱽᱯᱩᱨ, ᱡᱟᱦᱟᱸ ᱴᱨᱮᱱ ᱛᱮᱞᱤᱧ ᱦᱮᱡ ᱮᱱᱟ, ᱱᱚᱣᱟ ᱫᱚ ᱠᱷᱚᱲᱚᱜᱽᱯᱩᱨ ᱫᱷᱟᱹᱵᱤᱡ ᱜᱮ ᱦᱤᱡᱩᱜᱼᱟ᱾ ᱛᱟᱨᱯᱚᱨᱮ ᱦᱟᱱᱛᱮ ᱫᱚ ᱱᱟᱦᱟᱜ ᱵᱟᱭ ᱪᱟᱞᱟᱜᱼᱟ᱾ ᱚᱱᱮ ᱛᱚᱨᱟᱱ ᱛᱤᱸᱜᱩ ᱟᱠᱟᱱ, ᱛᱟᱭᱚᱢ ᱨᱮ ᱧᱮᱞᱚᱜ ᱠᱟᱱ ᱫᱚ, ᱚᱱᱟ ᱛᱤᱸᱜᱩ ᱟᱠᱟᱱ ᱫᱚ, ᱚᱱᱟ ᱛᱮᱞᱤᱧ ᱦᱮᱡ ᱮᱱᱟ᱾ ᱛᱟᱨᱯᱚᱨᱮ ᱱᱤᱛᱚᱜ ᱱᱟᱦᱟᱜ ᱞᱤᱧ ᱧᱮᱞᱮᱫᱼᱟ ᱚᱠᱟ ᱴᱨᱮᱱ ᱱᱟᱦᱟᱜ ᱢᱮᱱᱟᱜᱼᱟ᱾ ᱢᱤᱫᱴᱟᱝ ᱢᱮᱫᱽᱱᱤᱯᱩᱨ ᱠᱷᱚᱱᱟᱜ ᱦᱤᱡᱩᱜᱼᱟ᱾ ᱦᱳᱭ, ᱢᱮᱫᱽᱱᱤᱯᱩᱨ ᱠᱷᱚᱱᱟᱜ᱾ ᱚ, ᱢᱮᱫᱽᱱᱤᱯᱩᱨ ᱠᱷᱚᱱᱟᱜ ᱱᱟᱦᱟᱜ ᱱᱤᱛᱚᱜ 8 ᱱᱚᱢᱵᱚᱨ ᱨᱮ ᱞᱟᱜᱟᱜᱼᱟ᱾ 8 ᱱᱚᱢᱵᱚᱨ ᱯᱞᱟᱴᱯᱷᱚᱨᱢ ᱨᱮ ᱞᱟᱜᱟᱜᱼᱟ ᱱᱟᱦᱟᱜ, ᱢᱮᱫᱽᱱᱤᱯᱩᱨ ᱠᱷᱚᱱᱟᱜ ᱦᱤᱡᱩᱜ ᱠᱟᱱᱟ, ᱚᱱᱟ ᱛᱮᱞᱤᱧ ᱪᱟᱞᱟᱜᱼᱟ, ᱦᱮᱸ ᱪᱮ? ᱱᱚᱰᱮ ᱱᱟᱦᱟᱜ ᱯᱞᱟᱴᱯᱷᱚᱨᱢ ᱱᱟᱢᱵᱟᱨ 7, 8 ᱢᱮᱱᱟᱜᱼᱟ, ᱡᱚᱡᱚᱢ ᱫᱷᱟᱨᱮ᱾ ᱱᱚᱰᱮ ᱱᱟᱦᱟᱜ ᱞᱤᱧ ᱟᱬᱜᱚᱱ ᱠᱟᱱᱟ᱾ ᱱᱚᱜᱼᱚᱭ ᱛᱟᱵᱚᱱ ᱟᱫᱚ ᱯᱞᱟᱴᱯᱷᱚᱨᱢ ᱱᱟᱢᱵᱟᱨ 8 ᱨᱮ ᱱᱟᱦᱟᱜ ᱞᱤᱧ ᱛᱟᱺᱜᱤ ᱟᱠᱟᱫᱼᱟ ᱴᱨᱮᱱ ᱛᱤᱨᱮ ᱦᱤᱡᱩᱜ ᱠᱟᱱᱟ ᱱᱟᱦᱟᱜ᱾ ᱱᱟᱛᱮ ᱠᱷᱚᱱᱟᱜ ᱦᱤᱡᱩᱜᱼᱟ᱾ ᱟᱨ ᱱᱚᱣᱟ ᱱᱟᱦᱟᱜ ᱡᱟᱦᱟᱸ ᱵᱚᱞᱚᱭᱮᱱᱟ 8 ᱱᱚᱢᱵᱚᱨ ᱯᱞᱟᱴᱯᱷᱚᱨᱢ ᱨᱮᱜᱮ, ᱱᱚᱣᱟ ᱫᱚ ᱠᱤᱱᱛᱩ ᱱᱟᱦᱟᱜ ᱮᱠᱥᱯᱨᱮᱥ ᱠᱟᱱᱟ᱾ ᱟᱫᱚ ᱱᱚᱣᱟ ᱨᱮᱫᱚ ᱫᱮᱡ ᱵᱟᱭ ᱜᱟᱱᱚᱜᱼᱟ, ᱟᱹᱞᱤᱧ ᱫᱚ ᱞᱳᱠᱟᱞ ᱞᱤᱧ ᱴᱤᱠᱤᱴ ᱠᱟᱜᱼᱟ ᱛᱚ᱾ ᱱᱤᱛᱚᱜ ᱫᱚ ᱱᱟᱦᱟᱜ ᱵᱟᱞᱤᱪᱚᱠ ᱴᱮᱥᱚᱱ ᱞᱤᱧ ᱥᱮᱴᱮᱨ ᱩᱛᱟᱹᱨ ᱟᱠᱟᱜᱼᱟ᱾ ᱱᱚᱜᱼᱚᱭ ᱡᱟᱦᱟᱱᱟᱜ ᱫᱟᱹᱲ ᱠᱟᱜ ᱫᱚᱭ ᱱᱚᱣᱟ ᱜᱟᱹᱰᱤ, ᱱᱚᱣᱟ ᱨᱮᱞ ᱜᱟᱹᱰᱤ, ᱱᱚᱣᱟ ᱡᱷᱟᱹᱞ ᱜᱟᱹᱰᱤ, ᱱᱚᱣᱟ ᱛᱮᱞᱤᱧ ᱥᱮᱴᱮᱨᱮᱱᱟ ᱯᱩᱨᱟᱹ ᱠᱷᱟᱠᱟ ᱠᱷᱟᱜ, ᱠᱷᱟᱠᱟ ᱠᱷᱟᱜ᱾ ᱦᱮᱸ, ᱠᱷᱚᱲᱚᱜᱽᱯᱩᱨ ᱨᱮ ᱢᱚᱴᱟᱢᱩᱴᱤ ᱤᱱᱟᱹ ᱚᱫᱷᱚ ᱜᱷᱚᱱᱴᱟ ᱜᱟᱱ ᱞᱤᱧ ᱛᱟᱺᱜᱤ ᱞᱮᱜᱼᱟ᱾ ᱛᱟᱨᱯᱚᱨᱮ ᱥᱮᱴᱮᱨᱮᱱᱟ ᱠᱷᱟᱠᱟ ᱠᱷᱟᱜ, ᱠᱷᱟᱠᱟ ᱠᱷᱟᱜ, ᱟᱫᱚ ᱫᱮᱡ ᱱᱟᱞᱤᱧ, ᱦᱮᱡ ᱱᱟᱞᱤᱧ, ᱥᱮᱴᱮᱨ ᱱᱟᱞᱤᱧ ᱠᱷᱟᱠᱟ ᱠᱷᱟᱜ᱾ ᱟᱫᱚ ᱛᱟᱵᱚᱱ ᱱᱤᱛᱚᱜ ᱫᱚ ᱱᱟᱦᱟᱜ ᱟᱫᱚ ᱵᱟᱞᱤᱪᱚᱠ ᱩᱛᱟᱹᱨ ᱠᱟᱱ ᱜᱮᱭᱟ ᱛᱚ? ᱦᱳᱭ, ᱵᱟᱞᱤᱪᱚᱠ᱾ ᱟᱨ ᱱᱤᱛᱚᱜ ᱫᱚ ᱱᱟᱦᱟᱜ ᱱᱚᱜᱼᱚ ᱱᱚᱛᱮ ᱱᱟᱦᱟᱜ ᱞᱤᱧ ᱪᱟᱞᱟᱜᱼᱟ᱾ ᱪᱮᱫ ᱠᱚ ᱢᱮᱛᱟᱜᱼᱟ? ᱰᱮᱵᱽᱨᱟ ᱥᱮᱱ ᱞᱤᱧ ᱪᱟᱞᱟᱜᱼᱟ, ᱰᱮᱵᱽᱨᱟ᱾ ᱚᱵᱽᱨᱟ ᱰᱮᱵᱽᱨᱟ, ᱦᱮᱸ ᱥᱮ? ᱟᱨ ᱛᱟᱵᱚᱱ ᱱᱚᱰᱮ ᱫᱚ ᱱᱟᱦᱟᱜ ᱱᱚᱜᱼᱚ ᱱᱚᱝᱠᱟ ᱫᱷᱟᱨᱟ ᱵᱷᱤᱲᱚ ᱢᱮᱱᱟᱜᱼᱟ᱾ ᱠᱷᱚᱲᱚᱜᱽᱯᱩᱨ ᱞᱮᱠᱟ ᱫᱚ ᱵᱟᱭ ᱵᱷᱤᱲᱟ ᱱᱚᱣᱟ ᱫᱚ᱾ ᱯᱩᱨᱟᱹ ᱴᱮᱥᱚᱱ ᱫᱚᱠᱚ ᱠᱚᱢᱯᱞᱤᱴ ᱠᱟᱜᱼᱟ᱾ ᱟᱨ ᱦᱟᱱᱟ ᱫᱷᱟᱣ ᱞᱤᱧ ᱦᱮᱡ ᱮᱱᱟ, ᱱᱚᱣᱟ ᱠᱚᱫᱚ ᱵᱟᱠᱚ ᱨᱟᱠᱟᱵ ᱞᱮᱫ ᱛᱟᱦᱮᱸᱫ, ᱠᱷᱟᱹᱞᱤ ᱠᱷᱩᱱᱴᱤ ᱠᱚᱠᱚ ᱵᱤᱫ ᱵᱟᱲᱟᱭᱮᱫ ᱛᱟᱦᱮᱸᱫ᱾ ᱱᱤᱭᱟᱹ ᱫᱷᱟᱣ ᱫᱚ ᱯᱩᱨᱟᱹ ᱠᱚ ᱠᱚᱢᱯᱞᱤᱴ ᱟᱠᱟᱜᱼᱟ᱾ ᱦᱟᱱᱟ ᱢᱩᱪᱟᱹᱫ ᱠᱷᱚᱱᱟᱜ ᱱᱚᱣᱟ ᱢᱩᱪᱟᱹᱫ ᱫᱷᱟᱹᱵᱤᱡ ᱯᱩᱨᱟᱹ ᱠᱚᱢᱯᱞᱤᱴ᱾ ᱦᱳᱭ, ᱦᱳᱭ᱾ ᱱᱚᱜᱼᱚᱭ ᱛᱟᱵᱚᱱ ᱚᱛ ᱨᱮᱠᱚ ᱚᱞ ᱟᱠᱟᱫ ᱵᱟᱞᱤᱪᱚᱠ᱾ ᱟᱨ ᱱᱚᱰᱮ ᱱᱟᱦᱟᱜ ᱢᱟᱞᱜᱟᱹᱰᱤ ᱪᱟᱞᱟᱜ ᱠᱟᱱᱟ ᱱᱟᱦᱟᱜ᱾ ᱟᱫᱚ ᱱᱚᱣᱟ ᱯᱟᱨᱚᱢ ᱞᱮᱱᱠᱷᱟᱱ ᱦᱟᱱᱟ ᱫᱷᱟᱨᱮ ᱱᱟᱦᱟᱜ ᱞᱤᱧ ᱯᱟᱨᱚᱢᱚᱜᱼᱟ᱾ ᱟᱫᱚ ᱛᱟᱵᱚᱱ ᱱᱟᱦᱟᱜ ᱞᱤᱧ ᱯᱟᱨᱚᱢ ᱦᱮᱡ ᱟᱠᱟᱱᱟ ᱟᱨ ᱛᱟᱲᱟᱢ ᱟᱠᱟᱫ ᱞᱤᱧ᱾ ᱱᱚᱛᱮ ᱨᱮ ᱠᱟᱹᱴᱤᱡ ᱠᱟᱹᱴᱤᱡ ᱴᱳᱴᱳ ᱠᱚᱠᱚ ᱛᱤᱸᱜᱩ ᱟᱠᱟᱫᱼᱟ᱾ ᱟᱫᱚ ᱱᱚᱣᱟ ᱛᱮᱫᱚ ᱱᱟᱦᱟᱜ ᱵᱟᱹᱞᱤᱧ ᱪᱟᱞᱟᱜᱼᱟ᱾ ᱪᱮᱫ ᱜᱟᱹᱰᱤ ᱞᱤᱧ ᱧᱟᱢᱮᱜᱼᱟ, ᱵᱚᱥ ᱜᱟᱹᱰᱤ ᱥᱮ ᱱᱟᱦᱟᱜ᱾ ᱠᱟᱹᱴᱤᱡ ᱜᱮᱭᱟ ᱴᱳᱴᱳ᱾ ᱦᱮᱸ? ᱦᱳᱭ, ᱠᱟᱹᱴᱤᱡ᱾ ᱠᱟᱹᱴᱤᱡ ᱜᱮᱭᱟ ᱫᱚ ᱵᱟᱞᱟᱝ ᱠᱩᱥᱤᱭᱟᱜ ᱠᱟᱱ ᱫᱚ᱾ ᱦᱳᱭ, ᱦᱳᱭ᱾ ᱱᱮᱛᱟᱨ ᱫᱚ ᱟᱹᱞᱤᱧ ᱫᱚᱞᱤᱧ ᱥᱮᱬᱟ ᱟᱠᱟᱱ ᱫᱚ, ᱚᱱᱟᱛᱮ ᱠᱟᱹᱴᱤᱡᱟᱜ ᱵᱟᱹᱞᱤᱧ ᱠᱩᱥᱤᱭᱟᱜ ᱠᱟᱱᱟ᱾ ᱟᱫᱚ ᱥᱮᱬᱟ ᱥᱮᱬᱟ ᱜᱟᱹᱰᱤ ᱞᱤᱧ ᱯᱟᱱᱛᱮᱭᱮᱫᱼᱟ, ᱦᱮᱸ ᱪᱮ? ᱟᱨᱦᱚᱸ ᱢᱤᱫᱴᱟᱝ ᱨᱮᱞ ᱜᱟᱹᱰᱤ ᱵᱷᱚᱠᱨᱟᱣ ᱠᱟᱛᱮ ᱥᱮᱴᱮᱨ ᱮᱱᱟᱭ᱾ ᱯᱩᱸᱰ ᱜᱮ ᱧᱮᱞᱚᱜ ᱠᱟᱱᱟᱭ ᱱᱩᱭ ᱫᱚ᱾ ᱛᱟᱵᱚᱱ ᱦᱟᱸᱜ ᱱᱚᱰᱮ ᱱᱟᱜ ᱞᱤᱧ ᱯᱟᱨᱚᱢᱚᱜ ᱠᱟᱱᱟ᱾ ᱱᱚᱣᱟ ᱳᱵᱷᱟᱨ ᱵᱨᱤᱡᱽ ᱵᱟᱠᱚ ᱵᱮᱱᱟᱣ ᱟᱠᱟᱫ ᱥᱮ, ᱵᱤᱨᱵᱷᱟᱱ ᱵᱟᱹᱵᱩ 1 ᱠᱳᱴᱤ ᱴᱟᱠᱟᱧ ᱮᱢ ᱟᱠᱟᱫᱮᱭᱟ, ᱛᱚ ᱵᱟᱭ ᱠᱚᱢᱯᱞᱤᱴ ᱫᱟᱲᱮᱭᱟᱜ ᱠᱟᱱᱟ ᱞᱚᱜᱚᱱ ᱜᱮ᱾ ᱵᱟᱝ ᱠᱟᱱᱟᱭ, ᱵᱤᱨᱵᱷᱟᱱ ᱵᱟᱹᱵᱩ ᱠᱚᱭᱚᱜ ᱵᱟᱲᱟ ᱟᱜ ᱠᱟᱱᱟ, ᱛᱚ ᱚᱱᱟᱜᱮ ᱱᱟᱦᱟᱜ ᱞᱟᱹᱭᱮᱫᱼᱟ, ᱯᱟᱞᱮ ᱞᱟᱹᱭᱮᱫᱼᱟ ᱛᱤᱥ ᱠᱚ ᱠᱚᱢᱯᱞᱤᱴᱟ ᱱᱚᱣᱟ ᱜᱮ᱾ ᱱᱚᱜᱼᱚ ᱱᱚᱝᱠᱟ ᱠᱚ ᱠᱷᱩᱱᱴᱤ ᱠᱚ ᱞᱟᱜᱟᱣ ᱟᱠᱟᱫ, ᱢᱮᱲᱦᱮᱫ ᱠᱷᱩᱱᱴᱤ ᱮᱠᱷᱮᱱ ᱱᱚᱣᱟ ᱫᱚ᱾ ᱯᱩᱨᱟᱹ ᱞᱚᱵ ᱜᱮ ᱧᱮᱞᱚᱜ ᱠᱟᱱᱟ ᱵᱷᱟᱹᱭ᱾ ᱱᱟᱛᱮ ᱫᱚ ᱱᱟᱦᱟᱜ ᱠᱚ ᱠᱚᱢᱯᱞᱤᱴ ᱟᱹᱜᱩ ᱟᱠᱟᱫᱼᱟ᱾ ᱱᱚᱰᱮ ᱠᱚ ᱠᱚᱢᱯᱞᱤᱴ ᱞᱮᱠᱷᱟᱱ ᱜᱮ ᱱᱟᱦᱟᱜ ᱟᱫᱚ ᱜᱟᱹᱰᱤ ᱠᱚ ᱪᱟᱞᱟᱜᱼᱟ᱾ ᱟᱫᱚ ᱛᱟᱵᱚᱱ ᱱᱤᱛᱚᱜ ᱫᱚ ᱱᱟᱦᱟᱜ ᱰᱮᱵᱽᱨᱟ ᱞᱤᱧ ᱥᱮᱴᱮᱨ ᱩᱛᱟᱹᱨ ᱟᱠᱟᱱᱟ᱾ ᱱᱚᱜᱼᱚ ᱱᱟ ᱦᱚᱯᱚᱱ ᱦᱚᱯᱚᱱ ᱜᱟᱹᱰᱤ ᱛᱮᱞᱤᱧ ᱦᱮᱡ ᱮᱱᱟ᱾ ᱟᱨ ᱢᱟᱱᱮ ᱴᱳᱴᱳ ᱠᱷᱚᱱᱟᱜ ᱫᱚ ᱱᱟᱦᱟᱜ ᱢᱟᱨᱟᱝ ᱜᱮᱭᱟ ᱱᱚᱜᱼᱚᱭ ᱛᱟᱨᱟᱝ᱾ ᱟᱫᱚ ᱱᱚᱣᱟ ᱛᱮᱫᱚ ᱱᱟᱦᱟᱜ ᱠᱚ ᱫᱮᱡ ᱦᱚᱪᱚ ᱟᱹᱫᱤᱧᱟ ᱟᱨ ᱞᱤᱧ ᱫᱮᱡ ᱠᱟᱛᱮ ᱜᱮᱞᱤᱧ ᱦᱮᱡ ᱮᱱᱟ᱾ ᱟᱨ ᱱᱤᱛᱚᱜ ᱱᱟᱦᱟᱜ ᱚᱠᱟ ᱥᱮᱫ ᱞᱤᱧ ᱪᱟᱞᱟᱜ ᱠᱟᱱᱟ ᱱᱟᱦᱟᱜ, ᱚᱠᱟ ᱥᱮᱫ ᱞᱟᱝ ᱪᱟᱞᱟᱜᱼᱟ ᱢᱟᱥᱮ? ᱱᱚᱛᱮ ᱱᱟᱦᱟᱜ ᱞᱤᱧ ᱪᱟᱞᱟᱜ ᱠᱟᱱᱟ, ᱦᱮᱸ ᱥᱮ, ᱢᱟᱱᱮ ᱵᱮᱲᱟ ᱨᱟᱠᱟᱵ ᱥᱮᱱ, ᱵᱮᱲᱟ ᱨᱟᱠᱟᱵ ᱥᱮᱱ ᱥᱟᱢᱟᱝ ᱠᱟᱛᱮ ᱞᱤᱧ ᱛᱟᱲᱟᱢ ᱞᱟᱹᱜᱤᱫ᱾ ᱡᱟᱦᱟᱸ ᱨᱮᱞᱤᱧ ᱪᱟᱞᱟᱜᱼᱟ ᱱᱟᱦᱟᱜ, ᱚᱱᱟ ᱞᱳᱠᱮᱥᱚᱱ ᱱᱟᱦᱟᱜ ᱮ ᱧᱮᱞᱮᱫ ᱛᱟᱹᱞᱤᱧᱟ ᱵᱤᱨᱵᱷᱟᱱ ᱵᱟᱹᱵᱩ᱾ ᱛᱤᱱᱟᱹᱜ ᱡᱷᱟᱹᱞ ᱪᱟᱞᱟᱜ ᱦᱩᱭᱩᱜᱼᱟ ᱱᱚᱰᱮ ᱠᱷᱚᱱᱟᱜ? ᱫᱚᱢᱮ ᱥᱩᱨ᱾ ᱫᱚᱢᱮ ᱥᱩᱨ ᱱᱟᱦᱟᱜ ᱞᱤᱧ ᱪᱟᱞᱟᱜᱼᱟ ᱱᱚᱰᱮ ᱠᱷᱚᱱᱟᱜ᱾ ᱛᱟᱲᱟᱢ ᱟᱠᱟᱫ ᱜᱮᱭᱟᱞᱤᱧ, ᱛᱟᱲᱟᱢ ᱟᱠᱟᱫ ᱜᱮᱭᱟᱞᱤᱧ᱾ ᱟᱥᱮᱱ ᱵᱷᱟᱹᱭ, ᱟᱹᱣᱨᱤ ᱠᱚ ᱠᱷᱩᱞᱟᱹᱣᱟ ᱪᱮ? ᱟᱫᱚ ᱵᱮᱯᱟᱨ ᱫᱚ ᱱᱚᱝᱠᱟᱭᱮᱱᱟ, ᱮᱴᱟᱜ ᱥᱮᱫ ᱞᱤᱧ ᱢᱚᱰᱟ ᱞᱮᱱᱟ, ᱟᱫᱚ ᱱᱟᱦᱟᱜ ᱞᱤᱧ ᱨᱩᱣᱟᱹᱲ ᱠᱟᱱᱟ᱾ ᱦᱟᱯᱮ, ᱟᱹᱰᱤ ᱥᱮᱜᱮ ᱰᱷᱟᱭ ᱰᱷᱟᱭ ᱠᱚ ᱪᱟᱹᱞᱩᱭᱟ, ᱢᱟᱱᱮ ᱵᱚᱨᱚ ᱜᱮᱢ ᱴᱷᱤᱠᱟᱹᱭᱟ᱾ ᱟᱫᱚ ᱱᱟᱦᱟᱜ ᱞᱤᱧ ᱯᱟᱱᱛᱮᱭᱮᱫ ᱜᱮᱭᱟ ᱫᱚᱠᱟᱱ ᱠᱚ ᱱᱟᱦᱟᱜ᱾ ᱫᱚᱠᱟᱱ ᱨᱮᱱᱟᱜ ᱧᱩᱛᱩᱢ ᱠᱩᱞᱤᱭᱮᱢ ᱥᱮ᱾ ᱠᱟᱛᱷᱟᱜ ᱠᱟᱱ ᱛᱟᱹᱞᱤᱧᱟᱭ ᱱᱟᱦᱟᱜ, ᱚᱠᱟ ᱴᱷᱮᱱ ᱢᱮᱱᱟᱜᱼᱟ ᱫᱚᱠᱟᱱ, ᱦᱮᱸ ᱪᱮ? ᱥᱮ ᱱᱚᱛᱮᱱᱤᱡ ᱜᱟᱛᱮ ᱡᱚᱴᱟᱣ ᱠᱚᱲᱟ ᱛᱟᱵᱚᱱ ᱢᱮᱱᱟᱭᱟ ᱱᱟᱦᱟᱜ᱾ ᱦᱳᱭ᱾ ᱥᱩᱨᱚᱜ ᱥᱚᱢᱨᱟᱴ᱾ ᱦᱳᱭ᱾ ᱱᱚᱰᱮ ᱱᱟᱦᱟᱜ ᱞᱤᱧ ᱪᱟᱞᱟᱜ ᱠᱟᱱᱟ᱾ ᱟᱫᱚ ᱱᱤᱛᱚᱜ ᱫᱚ ᱮᱠᱫᱚᱢ ᱯᱩᱨᱟᱹ ᱱᱚᱰᱮ ᱥᱩᱨ ᱨᱮᱜᱮ ᱵᱷᱟᱹᱭ, ᱮᱴᱟᱜ ᱥᱮᱱ ᱞᱤᱧ ᱛᱟᱲᱟᱢ ᱞᱮᱜᱼᱟ᱾ ᱦᱳᱭ᱾ ᱦᱳᱴᱮᱞ ᱥᱩᱨ ᱨᱮ ᱟᱞᱟᱝ ᱢᱟᱲᱟᱝ ᱦᱟᱸᱰᱮ ᱞᱟᱝ ᱜᱟᱞᱢᱟᱨᱟᱣ ᱟᱹᱜᱩ ᱞᱮᱜᱮ, ᱛᱟᱨᱯᱚᱨᱮ ᱟᱫᱚ ᱪᱟ ᱠᱚᱞᱟᱝ ᱧᱮᱞᱟ ᱱᱟᱦᱟᱜ᱾ ᱟᱫᱚ ᱵᱮᱯᱟᱨ ᱫᱚ ᱱᱚᱝᱠᱟᱭᱮᱱᱟ, ᱚᱸᱰᱮ ᱱᱟᱦᱟᱜ ᱵᱟᱹᱞᱤᱧ ᱧᱟᱢ ᱞᱮᱜᱼᱟ᱾ ᱟᱫᱚ ᱤᱧ ᱡᱟᱦᱟᱸ ᱢᱤᱫ ᱯᱤᱱ ᱤᱧ ᱩᱰᱩᱠ ᱟᱫᱮᱭᱟ ᱥᱮ, ᱟᱫᱚ ᱱᱚᱣᱟ ᱫᱚ ᱰᱷᱟᱢᱵᱚ ᱯᱤᱱ ᱠᱟᱱᱟ᱾ ᱟᱫᱚ ᱰᱷᱟᱢᱵᱚ ᱯᱤᱱ ᱧᱮᱞᱛᱮ ᱟᱡ ᱫᱚ ᱵᱚᱨᱚᱭᱮᱱᱟ, ᱞᱟᱹᱭᱟ, "ᱱᱩᱱᱟᱹᱜ ᱰᱷᱟᱢᱵᱚ ᱯᱤᱱ ᱫᱚ ᱤᱧ ᱫᱚ ᱵᱟᱹᱧ ᱮᱢ ᱫᱟᱲᱮᱭᱟᱵᱤᱱᱟ᱾" ᱢᱟᱱᱮ ᱟᱡ ᱴᱷᱮᱱ ᱵᱟᱹᱱᱩᱜᱼᱟ, ᱥᱚᱡᱷᱮ ᱠᱟᱛᱷᱟ ᱛᱮ ᱞᱟᱹᱭ ᱜᱟᱱᱚᱜᱼᱟ, ᱰᱷᱟᱢᱵᱚ ᱯᱤᱱ ᱦᱟᱸᱜ ᱵᱟᱹᱱᱩᱜᱼᱟ, ᱦᱮᱸ ᱪᱮ᱾ ᱟᱫᱚ ᱢᱟᱲᱟᱝ ᱥᱮᱱ ᱦᱟᱸᱜ ᱢᱤᱫᱴᱮᱱ ᱫᱚᱠᱟᱱᱮ ᱞᱟᱹᱭ ᱟᱠᱟᱫ ᱞᱤᱧᱟ, ᱢᱟᱲᱟᱝ ᱥᱮᱱ ᱦᱟᱸᱜ ᱞᱤᱧ ᱪᱟᱞᱟᱜ ᱠᱟᱱᱟ᱾ ᱟᱨ ᱜᱟᱹᱰᱤ ᱫᱚᱢᱮ ᱠᱟᱸᱪ ᱠᱚᱸᱪ ᱥᱟᱰᱮ ᱠᱟᱱᱟ ᱵᱷᱟᱹᱭ᱾ ᱟᱫᱚ ᱛᱟᱵᱚᱱ ᱱᱚᱣᱟ ᱦᱟᱛᱟᱣ ᱠᱟᱛᱮ ᱦᱟᱸᱜ ᱞᱤᱧ ᱨᱩᱣᱟᱹᱲ ᱮᱱᱟ᱾ ᱱᱚᱣᱟ ᱫᱚ ᱱᱟᱦᱟᱜ ᱯᱚᱱᱰᱤᱛ ᱢᱤᱭᱩᱡᱤᱠ, ᱱᱚᱣᱟ ᱫᱚ ᱰᱮᱵᱽᱨᱟ ᱨᱮ, ᱦᱮᱸ ᱪᱮ᱾ ᱡᱟᱦᱟᱸᱭ ᱡᱩᱫᱤ ᱯᱮ ᱫᱚᱨᱠᱟᱨᱟᱜ ᱠᱷᱟᱱ ᱦᱟᱸᱜ ᱯᱮ ᱦᱮᱡ ᱫᱟᱲᱮᱭᱟᱜᱼᱟ ᱯᱚᱱᱰᱤᱛ ᱢᱤᱭᱩᱡᱤᱠ᱾ ᱱᱚᱰᱮ ᱰᱮᱵᱽᱨᱟ ᱨᱮ ᱦᱮᱡ ᱠᱟᱛᱮ ᱯᱮ ᱥᱟᱨᱪ ᱞᱮᱠᱷᱟᱱ ᱜᱮ ᱱᱟᱦᱟᱜ ᱧᱟᱢᱚᱜᱼᱟ ᱞᱳᱠᱮᱥᱚᱱ ᱫᱚ᱾ ᱟᱨ ᱪᱮᱫ ᱡᱤᱱᱤᱥ ᱞᱤᱧ ᱦᱟᱛᱟᱣ ᱠᱟᱜᱼᱟ, ᱚᱱᱟ ᱫᱚ ᱱᱟᱦᱟᱜ ᱢᱩᱪᱟᱹᱫ ᱩᱛᱟᱹᱨ ᱱᱟᱦᱟᱜ ᱞᱤᱧ ᱫᱮᱠᱷᱟᱣ ᱟᱯᱮᱭᱟ ᱱᱟᱦᱟᱜ, ᱦᱮᱸ ᱪᱮ᱾ ᱟᱨ ᱱᱤᱛᱚᱜ ᱫᱚ ᱱᱟᱦᱟᱜ ᱪᱮᱫ ᱠᱚ ᱱᱟᱦᱟᱜ ᱞᱤᱧ ᱡᱚᱢ ᱧᱩ ᱧᱚᱜ ᱞᱟᱹᱜᱤᱫ ᱱᱟᱦᱟᱜ, ᱪᱮᱫ ᱠᱚ ᱧᱟᱢᱚᱜ ᱠᱟᱱᱟ ᱱᱟᱦᱟᱜ ᱱᱚᱰᱮ᱾ ᱟᱫᱚ ᱛᱟᱵᱚᱱ ᱰᱮᱵᱽᱨᱟ ᱨᱮ ᱫᱟᱠᱟ ᱠᱚ ᱡᱚᱢ ᱠᱮᱴᱮᱡ ᱠᱟᱛᱮ ᱟᱫᱚ ᱱᱟᱦᱟᱜ ᱱᱤᱛᱚᱜ ᱫᱚ ᱱᱚᱣᱟ ᱠᱷᱚᱲᱚᱜᱽᱯᱩᱨ ᱡᱚᱝᱥᱚᱱ ᱞᱤᱧ ᱥᱮᱴᱮᱨ ᱟᱠᱟᱱᱟ᱾ ᱟᱨ ᱯᱩᱨᱟᱹ ᱫᱟᱜ ᱮ ᱡᱚᱨᱚᱭᱮᱫ ᱛᱟᱵᱚᱱ, ᱧᱮᱞ ᱯᱮ, ᱯᱩᱨᱟᱹ ᱡᱷᱚᱢ ᱡᱷᱚᱢᱮ ᱡᱚᱨᱚᱭᱮᱫᱼᱟ ᱯᱩᱨᱟᱹ᱾ ᱟᱫᱚ ᱛᱟᱵᱚᱱ ᱱᱤᱛᱚᱜ ᱫᱚ ᱪᱟᱠᱩᱞᱤᱭᱟᱹ ᱞᱤᱧ ᱥᱮᱴᱮᱨ ᱟᱠᱟᱱᱟ ᱟᱨ ᱱᱚᱰᱮ ᱥᱴᱮᱱᱰ ᱠᱷᱚᱱᱟᱜ ᱵᱟᱭᱤᱠ ᱞᱤᱧ ᱩᱰᱩᱠᱮᱜᱼᱟ᱾ ᱟᱫᱚ ᱛᱟᱵᱚᱱ ᱯᱷᱟᱭᱱᱟᱞᱤ ᱜᱟᱛᱮ ᱠᱚ, ᱤᱧ ᱱᱤᱛᱚᱜ ᱱᱟᱦᱟᱜ ᱟᱞᱮ ᱱᱚᱣᱟ ᱮᱞᱟᱠᱟᱧ ᱥᱮᱴᱮᱨ ᱟᱠᱟᱱᱟ ᱱᱟᱦᱟᱜ᱾ ᱱᱚᱣᱟ ᱫᱚ ᱠᱮᱱᱟᱞ ᱠᱟᱱᱟ, ᱦᱮᱸ ᱪᱮ᱾ ᱢᱟᱲᱟᱝ ᱵᱷᱤᱰᱤᱭᱳ ᱠᱚᱨᱮ ᱦᱚᱸᱯᱮ ᱧᱮᱞ ᱵᱟᱲᱟ ᱟᱠᱟᱫ ᱜᱮᱭᱟ᱾ ᱦᱚᱨᱚᱵᱚᱨᱚ ᱦᱮᱡ ᱦᱩᱭᱱᱟ᱾ ᱟᱨ ᱛᱟᱵᱚᱱ ᱠᱷᱚᱲᱚᱜᱽᱯᱩᱨ ᱨᱮ ᱟᱹᱰᱤ ᱜᱟᱱᱮ ᱫᱟᱜᱮᱫ ᱛᱟᱦᱮᱸᱫ, ᱴᱨᱮᱱ ᱠᱚ ᱱᱟᱥᱮᱱᱟᱜ ᱞᱮᱴ ᱛᱟᱦᱮᱸ ᱠᱟᱱᱟ, ᱛᱚ ᱰᱟᱣᱩᱴ ᱵᱩᱡᱷᱟᱹᱜ ᱠᱟᱱ ᱛᱟᱦᱮᱸᱫ ᱡᱮ ᱚᱲᱟᱜ ᱤᱧ ᱥᱮᱴᱮᱨ ᱫᱟᱲᱮᱭᱟᱜᱼᱟ ᱥᱮ ᱵᱟᱝᱟ, ᱟᱹᱭᱩᱵᱚᱜᱼᱟ ᱥᱮ ᱪᱮᱫ᱾ ᱟᱹᱭᱩᱵ ᱠᱟᱛᱮ ᱨᱮᱦᱚᱸ ᱱᱟᱦᱟᱜ ᱟᱫᱚ ᱵᱟᱭᱤᱠ ᱛᱟᱦᱮᱱ ᱠᱷᱟᱱ ᱵᱚᱛᱚᱨ ᱫᱚ ᱵᱟᱝᱟ, ᱠᱷᱟᱹᱞᱤ ᱵᱚᱛᱚᱨ ᱫᱚ ᱢᱤᱫᱴᱟᱝ ᱡᱤᱱᱤᱥ ᱨᱮ ᱛᱟᱦᱮᱱᱟ, ᱟᱞᱮ ᱥᱮᱱ ᱫᱚ ᱦᱟᱹᱛᱤ ᱫᱚ ᱵᱷᱟᱹᱭ ᱫᱚᱢᱮ, ᱦᱮᱸ ᱪᱮ? ᱟᱨ ᱛᱟᱵᱚᱱ ᱱᱟᱜ ᱱᱤᱛᱚᱜ ᱫᱚ ᱱᱟᱜ ᱤᱧ ᱯᱟᱨᱚᱢ ᱟᱹᱜᱩ ᱟᱠᱟᱫ ᱰᱮᱧᱡᱟᱨ ᱡᱳᱱ ᱫᱚ᱾ ᱰᱮᱧᱡᱟᱨ ᱡᱳᱱ ᱫᱚ ᱦᱩᱭᱩᱜ ᱠᱟᱱᱟ ᱱᱟᱜ ᱱᱚᱜᱼᱚ ᱱᱟ ᱥᱚᱲᱚᱠ ᱡᱟᱦᱟᱸ ᱧᱮᱞᱚᱜ ᱠᱟᱱᱟ ᱥᱮ, ᱱᱚᱜᱼᱚ ᱱᱟ ᱥᱚᱲᱚᱠ ᱛᱟᱵᱚᱱ, ᱱᱚᱣᱟ ᱥᱚᱲᱚᱠ ᱫᱚ ᱯᱩᱨᱟᱹ ᱵᱷᱤᱲᱟᱹ ᱵᱷᱤᱲᱟᱹ ᱜᱮᱭᱟ᱾ ᱟᱫᱚ ᱴᱟᱴᱠᱟ ᱡᱩᱫᱤ ᱦᱟᱹᱛᱤ ᱩᱰᱩᱠᱚᱜᱼᱟᱭ ᱥᱮ, ᱵᱟᱢ ᱴᱷᱤᱠᱟᱹ ᱫᱟᱲᱮᱭᱟᱭᱟ᱾ ᱟᱫᱚ ᱟᱞᱮ ᱫᱚ ᱱᱚᱣᱟ ᱫᱷᱟᱨᱮ ᱫᱚ ᱱᱟᱜ ᱥᱟᱭᱤᱰ ᱛᱮ ᱚᱱᱟ ᱯᱟᱭᱤᱯ ᱛᱚᱯᱟ ᱟᱠᱟᱱᱟ ᱥᱮ, ᱟᱫᱚ ᱚᱱᱠᱟᱛᱮ ᱱᱟᱜ ᱯᱷᱟᱸᱠᱟ ᱟᱠᱟᱱᱟ᱾ ᱟᱫᱚ ᱟᱞᱮ ᱥᱮᱫ ᱫᱚ ᱩᱱᱟᱹᱜ ᱱᱮᱛᱟᱨ ᱫᱚ ᱵᱚᱛᱚᱨ ᱵᱟᱭ ᱵᱩᱡᱷᱟᱹᱜᱼᱟ, ᱠᱷᱟᱹᱞᱤ ᱵᱚᱛᱚᱨ ᱵᱩᱡᱷᱟᱹᱜᱼᱟ ᱱᱚᱣᱟ ᱵᱮᱱᱟᱥᱩᱞᱤ ᱫᱷᱟᱨᱮ᱾ ᱟᱞᱮ ᱴᱷᱤᱠ ᱜᱮᱭᱟ ᱛᱟᱵᱚᱱ, ᱚᱲᱟᱜ ᱤᱧ ᱥᱮᱴᱮᱨ ᱞᱮᱱ ᱜᱮ ᱱᱟᱜ, ᱪᱮᱫ ᱡᱤᱱᱤᱥ ᱠᱚᱧ ᱦᱟᱛᱟᱣ ᱟᱠᱟᱫ ᱱᱟᱜ ᱤᱧ ᱫᱮᱠᱷᱟᱣ ᱟᱯᱮ ᱛᱟᱵᱚᱱᱟ ᱢᱤᱢᱤᱫᱴᱟᱝ ᱛᱮ, ᱦᱮᱸ ᱪᱮ? ᱟᱫᱚ ᱛᱟᱵᱚᱱ ᱱᱤᱛᱚᱜ ᱫᱚ ᱱᱟᱜ ᱵᱟᱹᱦᱩ ᱱᱟᱜ ᱫᱮᱠᱷᱟᱣ ᱟᱵᱚᱱ ᱱᱟᱜ ᱪᱮᱫ ᱠᱚ ᱱᱟᱜ ᱤᱧ ᱟᱹᱜᱩ ᱟᱠᱟᱫᱼᱟ᱾ ᱢᱟ ᱞᱟᱹᱭ ᱢᱮ, ᱪᱮᱫ ᱠᱟᱱᱟ ᱱᱚᱣᱟ? ᱱᱚᱣᱟ ᱫᱚ ᱚᱠᱟ ᱞᱮᱠᱟᱱ ᱡᱟᱢᱟ? ᱚᱱᱟ ᱜᱮᱛᱚ, ᱪᱮᱫ ᱠᱟᱱ ᱡᱟᱢᱟ ᱠᱟᱱᱟ ᱱᱚᱣᱟ? ᱱᱚᱣᱟ ᱫᱚ ᱫᱟᱜ ᱨᱮᱠᱚ ᱦᱚᱨᱚᱜ ᱤᱫᱤᱭᱟ᱾ ᱫᱟᱜ ᱡᱟᱢᱟ? ᱫᱟᱜ ᱡᱟᱢᱟ᱾ ᱫᱟᱜ ᱡᱟᱢᱟ᱾ ᱚ ᱦᱚᱸ᱾ ᱵᱟᱢ ᱞᱚᱦᱚᱫᱚᱜᱼᱟ, ᱱᱚᱣᱟᱢ ᱦᱚᱨᱚᱜ ᱞᱮᱠᱷᱟᱱ ᱵᱟᱢ ᱞᱚᱦᱚᱫᱚᱜᱼᱟ᱾ ᱟᱪᱪᱷᱟ, ᱟᱪᱪᱷᱟ, ᱟᱪᱪᱷᱟ᱾ ᱱᱚᱣᱟ ᱫᱚ ᱱᱟᱜ ᱩᱰᱞᱮᱱᱰ ᱨᱮᱱᱟᱜ ᱠᱟᱱᱟ, ᱩᱰᱞᱮᱱᱰ᱾ ᱵᱨᱟᱱᱰ᱾ ᱦᱳᱭ, ᱵᱨᱟᱱᱰ ᱫᱚ ᱱᱟᱜ ᱩᱰᱞᱮᱱᱰ ᱵᱨᱟᱱᱰ ᱠᱟᱱᱟ᱾ ᱱᱚᱜᱼᱚᱭ ᱛᱚᱨᱟ ᱯᱮᱱᱴ᱾ ᱱᱚᱣᱟ ᱫᱚ ᱱᱟᱜ ᱯᱮᱱᱴ ᱠᱟᱱᱟ ᱱᱟᱜ᱾ ᱡᱩᱫᱤ ᱯᱮ ᱠᱩᱥᱤᱭᱟᱜ ᱠᱟᱱᱟ, ᱚᱱᱟ ᱵᱨᱟᱱᱰ ᱠᱷᱚᱱ ᱯᱮ ᱦᱟᱛᱟᱣ ᱫᱟᱲᱮᱭᱟᱜᱼᱟ᱾ ᱱᱚᱣᱟ ᱯᱟᱲᱟᱣᱮᱱᱟ ᱯᱩᱨᱟᱹᱯᱩᱨᱤ 500 ᱴᱟᱠᱟ᱾ ᱟᱨ ᱪᱮᱫ ᱤᱧ ᱦᱟᱛᱟᱣ ᱠᱟᱜᱼᱟ? ᱤᱧᱮᱢ ᱦᱟᱛᱟᱣ ᱠᱟᱜᱼᱟ? ᱟᱨ ᱱᱚᱜᱼᱚ ᱱᱟ ᱵᱚᱱ ᱦᱟᱛᱟᱣ ᱠᱟᱜᱼᱟ᱾ ᱱᱚᱣᱟ ᱫᱚ PS2 stabilized power supply for keyboard ᱚᱞ ᱟᱠᱟᱱᱟ ᱱᱚᱰᱮ ᱫᱚ, ᱠᱤᱱᱛᱩ ᱱᱚᱣᱟ ᱫᱚ ᱱᱟᱜ ᱯᱮᱰ ᱵᱟᱠᱷᱨᱟ ᱵᱚᱱ ᱦᱟᱛᱟᱣ ᱠᱟᱜᱼᱟ, ᱥᱴᱨᱮᱧᱡᱟᱨ ᱨᱮᱱᱟᱜ ᱠᱟᱱᱟ, ᱦᱮᱸ ᱪᱮ᱾ ᱱᱚᱣᱟ ᱯᱟᱲᱟᱣᱮᱱ ᱛᱟᱵᱚᱣᱟ 840 ᱴᱟᱠᱟ, ᱯᱩᱨᱟᱹ 840 ᱴᱟᱠᱟᱭ ᱦᱟᱛᱟᱣ ᱠᱮᱜᱼᱟ ᱵᱷᱟᱹᱭ, 1 ᱴᱟᱠᱟ ᱵᱟᱭ ᱠᱚᱢ ᱞᱮᱜᱼᱟ᱾ ᱪᱮᱫ ᱞᱮᱠᱟᱱᱟᱜ ᱢᱮᱱᱟᱜᱼᱟ ᱱᱚᱣᱟ ᱫᱚ? ᱱᱚᱣᱟ ᱫᱚ ᱮᱰᱟᱯᱴᱟᱨ ᱠᱟᱱᱟ, ᱚᱱᱠᱟᱱᱟᱜ᱾ ᱢᱟᱨᱮᱱᱟᱜ ᱛᱟᱦᱮᱸ ᱠᱟᱱ ᱫᱚ? ᱢᱟᱨᱮᱱᱟᱜ ᱛᱟᱵᱚ ᱵᱷᱟᱹᱭ ᱱᱚᱜᱼᱚ ᱱᱚᱝᱠᱟᱱᱟᱜ ᱛᱟᱦᱮᱸ ᱠᱟᱱᱟ, ᱦᱮᱸ ᱪᱮ᱾ ᱪᱩᱸᱫᱽᱨᱤ ᱠᱷᱚᱱᱟᱜ ᱡᱷᱟᱲᱜᱨᱟᱢ ᱡᱟᱦᱟᱸᱭ ᱚᱱᱟ ᱦᱚᱨ ᱛᱮᱯᱮ ᱪᱟᱞᱟᱣ ᱟᱠᱟᱱ ᱠᱷᱟᱱ ᱫᱚ ᱩᱱᱠᱩ ᱱᱟᱦᱟᱜ ᱯᱮ ᱵᱟᱰᱟᱭᱟ ᱡᱮ ᱚᱱᱟ ᱦᱚᱨ ᱨᱮ ᱪᱮᱫ ᱞᱮᱠᱟᱱ ᱵᱟᱢᱯᱟᱨ ᱢᱮᱱᱟᱜᱼᱟ, ᱦᱮᱸ ᱪᱮ᱾ ᱢᱟᱱᱮ ᱢᱤᱫᱴᱟᱝ ᱡᱟᱭᱜᱟ ᱨᱮᱜᱮ ᱢᱚᱴᱟᱢᱩᱴᱤ ᱪᱷᱚ ᱥᱟᱛᱴᱤ ᱟᱴᱴᱤ ᱫᱷᱟᱹᱵᱤᱡ ᱯᱩᱨᱟᱹ ᱠᱟᱹᱴᱤᱡ ᱠᱟᱹᱴᱤᱡ ᱵᱟᱢᱯᱟᱨ ᱛᱟᱦᱮᱱᱟ᱾ ᱚᱱᱟ ᱨᱮᱫᱚ ᱡᱚᱠᱷᱚᱱᱮᱢ ᱪᱟᱞᱟᱜᱼᱟ, ᱵᱟᱹᱭ ᱵᱟᱹᱭ ᱛᱮᱢ ᱪᱟᱞᱟᱜ, ᱡᱳᱨ ᱛᱮᱢ ᱪᱟᱞᱟᱜ, ᱟᱫᱚ ᱚᱸᱰᱮ ᱫᱚ ᱱᱚᱜᱼᱚ ᱱᱚᱝᱠᱟ ᱦᱚᱞ ᱠᱚᱪᱟᱜᱼᱟ, ᱵᱩᱡᱷᱟᱹᱣ᱾ ᱱᱚᱜᱼᱚ ᱱᱚᱝᱠᱟ ᱦᱚᱞ ᱠᱚᱪᱟᱜᱼᱟ᱾ ᱟᱫᱚ ᱦᱚᱞ ᱠᱚᱪᱟᱣ, ᱦᱚᱞ ᱠᱚᱪᱟᱣ ᱛᱮ ᱱᱚᱜᱼᱚ ᱱᱚᱸᱰᱮ ᱫᱚ ᱛᱚᱯᱟᱜ ᱞᱮᱱ ᱛᱟᱵᱚᱣᱟ, ᱛᱚᱯᱟᱜ ᱞᱮᱱ ᱛᱟᱵᱚᱣᱟ᱾ ᱟᱫᱚ ᱡᱚᱭᱮᱱᱴ ᱵᱟᱲᱟ ᱠᱟᱛᱮ ᱵᱚᱱ ᱪᱚᱲᱟᱣᱮᱫ ᱛᱟᱦᱮᱸᱫ᱾ ᱟᱫᱚ ᱚᱠᱟ ᱢᱩᱦᱩᱨᱛᱚ ᱨᱮ ᱪᱮᱫ ᱞᱮᱠᱟ ᱵᱟᱝᱠᱷᱟᱱ ᱛᱚᱯᱟᱜ ᱥᱟᱹᱨᱤ ᱩᱛᱟᱹᱨᱚᱜᱼᱟ, ᱵᱟᱝ ᱜᱟᱱᱚᱜᱼᱟ᱾ ᱚᱱᱟ ᱠᱷᱟᱹᱛᱤᱨ ᱱᱟᱦᱟᱜ ᱱᱚᱣᱟ ᱦᱚᱸ ᱟᱯᱟᱛᱚᱛᱚ ᱠᱟᱹᱢᱤ ᱜᱟᱱᱚᱜ ᱠᱟᱱ ᱜᱮᱭᱟ, ᱵᱟᱝᱟ ᱢᱮᱱᱛᱮ ᱫᱚ ᱵᱟᱝᱟ᱾ ᱟᱫᱚ ᱱᱟᱦᱟᱜ ᱱᱚᱣᱟ ᱵᱚᱱ ᱦᱟᱛᱟᱣ ᱠᱟᱫᱟ᱾ ᱟᱫᱚ ᱱᱤᱭᱟᱹ ᱜᱷᱟᱹᱲᱤ ᱯᱩᱨᱟᱹ ᱠᱚᱱᱴᱤᱱᱤᱭᱩ ᱠᱟᱹᱢᱤ ᱪᱟᱹᱞᱩ ᱟᱠᱟᱱᱟ ᱥᱮ, ᱚᱱᱟᱛᱮ ᱛᱟᱵᱚᱱ ᱱᱟᱦᱟᱜ ᱵᱞᱚᱜ ᱠᱚ ᱱᱟᱦᱟᱜ ᱵᱟᱹᱧ ᱮᱰᱤᱴ ᱫᱟᱲᱮᱭᱟᱜ ᱠᱟᱱᱟ ᱥᱮ᱾ ᱟᱫᱚ ᱛᱮᱦᱮᱧ ᱱᱟᱦᱟᱜ ᱪᱷᱩᱴᱤ ᱫᱚᱦᱚ ᱠᱟᱛᱮ ᱱᱟᱦᱟᱜ ᱚᱱᱮ ᱚᱱᱠᱟ ᱪᱟᱞᱟᱣ ᱦᱩᱭ ᱞᱮᱱᱟ ᱰᱮᱵᱽᱨᱟ ᱛᱟᱵᱚᱱ, ᱟᱨ ᱱᱚᱜᱼᱚ ᱱᱟ ᱠᱚ ᱱᱟᱦᱟᱜ ᱟᱹᱜᱩ ᱦᱩᱭᱱᱟ, ᱦᱮᱸ ᱪᱮ᱾ ᱟᱫᱚ ᱛᱟᱵᱚᱱ ᱱᱟᱦᱟᱜ ᱤᱧ ᱫᱚ ᱛᱟᱵᱚᱱ ᱥᱮᱛᱟᱜ ᱨᱮ ᱵᱤᱱᱟᱹ ᱛᱩᱯᱩ ᱠᱟᱛᱮ ᱤᱧ ᱪᱟᱞᱟᱣ ᱞᱮᱱᱟ᱾ ᱴᱨᱮᱱ ᱛᱟᱵᱚᱱ ᱛᱟᱦᱮᱸ ᱠᱟᱱᱟ 5ᱴᱟ 40 ᱨᱮ, 5ᱴᱟ 40 ᱨᱮ᱾ ᱟᱫᱚ ᱚᱱᱟ ᱠᱷᱟᱹᱛᱤᱨ ᱵᱟᱝ ᱛᱩᱯᱩ ᱦᱩᱭ ᱠᱟᱱᱟ᱾ ᱟᱫᱚ ᱟᱯᱮ ᱫᱚ ᱦᱚᱭᱛᱳ ᱵᱟᱯᱮ ᱴᱷᱤᱠᱟᱹᱧ ᱠᱟᱱᱟ, ᱛᱩᱯᱩᱡ ᱞᱮᱠᱟ ᱯᱮ ᱧᱮᱞᱤᱧ ᱠᱟᱱᱟ, ᱦᱮᱸ ᱪᱮ? ᱴᱷᱤᱠ ᱜᱮᱭᱟ ᱛᱟᱵᱚᱱ, ᱛᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱛᱮᱦᱮᱧᱟᱜ ᱵᱷᱤᱰᱤᱭᱳ? ᱠᱚᱢᱮᱱᱴ ᱠᱟᱛᱮ ᱞᱟᱹᱭ ᱛᱟᱵᱚᱱ ᱯᱮ᱾ ᱪᱮᱫ ᱞᱮᱠᱟ ᱠᱟᱛᱮ? ᱠᱚᱢᱮᱱᱴ ᱠᱟᱛᱮ᱾ ᱠᱚᱢᱮᱱᱴ ᱠᱟᱛᱮ ᱞᱟᱹᱭ ᱛᱟᱵᱚᱱ ᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱵᱷᱤᱰᱤᱭᱳ ᱠᱚ᱾